Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱰᱮᱢ ᱥᱮᱫ ᱵᱚᱱ ᱦᱮᱡ ᱟᱠᱟᱱᱟ, ᱢᱟᱱᱮ ᱥᱚᱛᱚᱭ ᱫᱟᱜ ᱟᱠᱟᱫ ᱪᱮ, ᱧᱮᱞ ᱫᱟᱲᱮᱭᱟᱜ ᱠᱟᱱ ᱜᱮᱭᱟ ᱵᱚᱱ, ᱯᱩᱨᱟᱹᱭ ᱫᱟᱜ ᱟᱠᱟᱫ᱾ ᱮᱱᱠᱷᱟᱱ ᱫᱚ ᱦᱟᱹᱠᱩ ᱦᱚᱡ ᱜᱮ ᱱᱟᱦᱟᱜ ᱠᱚ ᱦᱮᱡ ᱠᱚᱜᱼᱟ, ᱜᱟᱰᱟ ᱠᱚ ᱯᱩᱨᱟᱹ ᱡᱳᱨ᱾ ᱟᱨ ᱤᱧ ᱫᱚ ᱮᱱᱟᱝ ᱥᱮᱛᱟᱜ ᱨᱤᱧ ᱦᱮᱡ ᱞᱮᱱᱟ, ᱥᱮᱛᱟᱜ ᱫᱚ ᱟᱹᱰᱤ ᱡᱳᱨ ᱠᱚ ᱵᱷᱤᱲ ᱞᱮᱱᱟ᱾ ᱟᱫᱚ ᱱᱤᱛᱚᱜ ᱢᱟ ᱜᱚᱴᱮ 2ᱴᱟ ᱞᱮᱠᱟ ᱵᱟᱡᱟᱣᱱᱟ, 3ᱴᱟ ᱞᱮᱠᱟ ᱱᱟᱦᱟᱜ, ᱮᱱᱠᱷᱟᱱ ᱠᱚ ᱥᱮᱱ ᱤᱫᱤᱜ ᱠᱟᱱᱟ᱾ ᱟᱫᱚ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱤᱱᱟᱹ ᱠᱚᱜᱮ ᱱᱟᱦᱟᱜ ᱵᱚᱱ ᱧᱮᱞ ᱧᱚᱜ ᱠᱚᱣᱟ᱾ ᱟᱨ ᱚᱱᱛᱮ ᱨᱮ ᱜᱟᱹᱰᱤ ᱠᱚᱢᱟ ᱠᱚ ᱫᱚᱦᱚ ᱟᱠᱟᱫ ᱛᱟᱵᱚᱱ, ᱤᱧ ᱫᱚᱦᱚ ᱟᱠᱟᱫ, ᱟᱨ ᱚᱱᱛᱮ ᱨᱮᱠᱚ ᱪᱟᱯᱟᱫᱮᱜᱼᱟ, ᱟᱨ ᱦᱟᱱᱛᱮ ᱠᱚᱨᱮ ᱱᱟᱦᱟᱜ ᱠᱚ ᱪᱟᱯᱟᱫᱮᱜᱼᱟ, ᱚᱱᱛᱮ ᱠᱚᱵᱚᱱ ᱪᱟᱞᱟᱣ ᱤᱫᱤᱜᱼᱟ᱾ ᱟᱨ ᱥᱮᱛᱟᱜ ᱫᱚ ᱦᱩᱱᱟᱹᱝ ᱞᱮᱠᱤᱱ ᱟᱹᱰᱤ ᱠᱚᱰᱟ, ᱢᱟᱱᱮ ᱦᱟᱹᱠᱩ ᱠᱚ ᱟᱹᱰᱤ ᱠᱚᱰᱟ ᱠᱚ ᱯᱟᱲᱟᱜ ᱠᱟᱱᱟ ᱛᱟᱦᱮᱸᱫ, ᱟᱨ ᱱᱤᱛᱚᱜ ᱦᱚᱸᱠᱚ ᱯᱟᱲᱟᱜ ᱠᱚᱜᱮᱭᱟ ᱯᱟᱞᱮᱱ᱾ ᱟᱨ ᱜᱟᱹᱰᱤ ᱠᱚᱢᱟ ᱚᱱᱛᱮ ᱨᱤᱧ ᱫᱚᱦᱚ ᱦᱚᱴᱚ ᱟᱠᱟᱫ ᱛᱟᱵᱚᱱ, ᱚᱱᱮ ᱵᱚᱱ ᱧᱮᱞᱟ ᱯᱩᱸᱰ ᱜᱮ ᱟᱵᱚᱣᱟᱜ ᱫᱷᱚᱵᱚ᱾ ᱟᱨ ᱚᱱᱛᱮ ᱨᱮᱠᱚ ᱠᱟᱹᱢᱤ ᱠᱟᱱᱟ ᱛᱟᱵᱚᱱ᱾ ᱱᱤᱛᱚᱜ ᱫᱚ ᱯᱩᱨᱟᱹ ᱫᱟᱜ ᱠᱮᱜᱼᱟᱭ, ᱠᱟᱹᱢᱤ ᱫᱚ ᱱᱟᱦᱟᱜ ᱡᱳᱨᱥᱳᱨ ᱪᱟᱹᱞᱩᱜᱼᱟ᱾ ᱟᱨ ᱯᱩᱨᱟᱹ ᱢᱟᱱᱮ ᱯᱟᱛᱟ ᱞᱮᱠᱟ ᱠᱚ ᱦᱤᱡᱩᱜᱼᱟ ᱦᱚᱲ ᱠᱚ᱾ ᱟᱨ ᱱᱮᱛᱟᱨ ᱢᱟ ᱟᱹᱣᱨᱤ ᱠᱚ ᱴᱷᱤᱠᱟᱹ ᱧᱚᱜᱟ, ᱟᱫᱚ ᱧᱤᱫᱟᱹ ᱠᱚᱜᱮ ᱱᱟᱦᱟᱜ ᱠᱚ ᱦᱤᱡᱩᱜ ᱠᱷᱟᱱ᱾ ᱟᱨ ᱱᱚᱜᱼᱚᱭ ᱱᱚᱰᱮ ᱱᱟᱦᱟᱜ ᱜᱟᱹᱰᱤ ᱵᱚᱱ ᱫᱚᱦᱚ ᱦᱚᱴᱚ ᱟᱠᱟᱫᱼᱟ᱾ ᱪᱟᱯᱟᱫ ᱠᱚᱫᱚ ᱵᱟᱵᱚᱱ ᱪᱟᱯᱟᱫᱟ, ᱡᱟᱞᱟᱢ ᱤᱧ ᱟᱹᱜᱩ ᱟᱠᱟᱫ ᱜᱮᱭᱟ, ᱟᱫᱚ ᱵᱟᱹᱧ ᱪᱟᱯᱟᱫᱟ ᱱᱟᱦᱟᱜ ᱱᱤᱛᱚᱜ ᱫᱚ᱾ ᱚᱱᱛᱮ ᱨᱮᱠᱚ ᱠᱟᱹᱢᱤ ᱠᱟᱱᱟ ᱟᱨ ᱦᱚᱲ, ᱟᱨ ᱱᱚᱝᱠᱟ ᱛᱮ ᱪᱟᱞᱟᱜ ᱟᱵᱚᱱ᱾ ᱫᱮᱞᱟ ᱚᱱᱛᱮ ᱦᱟᱹᱠᱩ ᱜᱚᱡ ᱥᱮᱫ ᱨᱮ ᱰᱟᱭᱨᱮᱠᱴ ᱱᱚᱝᱠᱟ ᱛᱮ ᱪᱟᱞᱟᱜ ᱦᱩᱭᱩᱜᱼᱟ᱾ ᱜᱮᱭᱟ ᱪᱮ᱾ ᱟᱨ ᱮᱴᱟᱜ ᱡᱟᱭᱜᱟᱧ ᱦᱮᱡ ᱮᱱᱟ ᱛᱟᱵᱚᱱ, ᱦᱮᱸ ᱪᱮ᱾ ᱱᱚᱰᱮ ᱫᱚ ᱮᱱᱟᱱ ᱥᱮᱛᱟᱜ ᱤᱧ ᱦᱮᱡ ᱞᱮᱱ ᱛᱟᱦᱮᱸᱫ ᱦᱟᱹᱠᱩ ᱜᱚᱡ ᱥᱚᱢᱚᱭ ᱜᱮ, ᱟᱨ ᱵᱚᱦᱩᱛ ᱡᱳᱨ ᱠᱚ ᱵᱷᱤᱲ ᱞᱮᱱᱟ ᱤᱱᱟᱹ ᱵᱮᱲᱟ ᱢᱟ᱾ ᱟᱨ ᱵᱟᱹᱧ ᱤᱫᱤᱭᱟ, ᱟᱫᱚ ᱪᱤᱠᱟᱹᱛᱮ ᱪᱮ ᱵᱟᱠᱚ ᱯᱟᱲᱟᱣ ᱫᱷᱟᱨᱟᱜ ᱠᱟᱱᱟ ᱱᱤᱛᱚᱜ, ᱧᱤᱫᱟᱹ ᱜᱮ ᱱᱟᱦᱟᱜ ᱠᱚ ᱯᱟᱲᱟᱜ ᱠᱷᱟᱱ᱾ ᱟᱨ ᱤᱱᱟᱹ ᱵᱮᱲᱟ ᱠᱮᱢᱨᱟ ᱦᱤᱡᱩᱜ ᱠᱷᱟᱱ ᱠᱚ ᱢᱟ ᱱᱟᱦᱟᱜ ᱠᱮᱢᱨᱟ ᱥᱟᱵ ᱟᱛᱮᱫ ᱵᱚᱱ ᱦᱤᱡᱩᱜᱼᱟ ᱟᱵᱚ ᱢᱟ, ᱯᱷᱳᱱ ᱥᱟᱵ ᱟᱛᱮᱫ ᱱᱟᱦᱟᱜ ᱠᱮᱢᱨᱟ ᱵᱟᱲᱟ ᱧᱚᱜ ᱠᱚᱣᱟ ᱵᱚᱱ᱾ ᱟᱨ ᱚᱱᱛᱮ ᱵᱚᱱ ᱪᱟᱞᱟᱜᱼᱟ, ᱫᱟᱜ ᱟᱠᱟᱫ ᱪᱮ ᱯᱚᱦᱚ, ᱮᱱᱠᱷᱟᱱ ᱦᱚᱲ ᱦᱚᱸ ᱰᱮᱢ ᱨᱮᱫᱚ ᱵᱟᱠᱚ, ᱰᱮᱢ ᱠᱷᱚᱱ ᱛᱮᱦᱮᱧ ᱵᱟᱠᱚ ᱥᱟᱭᱤᱰᱚᱜᱼᱟ, ᱵᱩᱡᱷᱟᱹᱣ ᱪᱮ, ᱵᱟᱠᱚ ᱯᱟᱲᱟᱜᱼᱟ᱾ ᱢᱚᱡᱟ ᱢᱮᱱᱟᱜᱼᱟ ᱦᱟᱹᱠᱩ ᱜᱚᱡ ᱨᱮ, ᱟᱞᱟᱜᱽ ᱢᱚᱡᱟ᱾ ᱥᱮᱛᱟᱜ ᱥᱚᱢᱚᱭ ᱢᱟ ᱪᱟᱨᱡᱽ ᱛᱤᱧ ᱪᱟᱵᱟᱭᱮᱱᱟ, ᱮᱱᱠᱷᱟᱱ ᱢᱟ ᱯᱷᱳᱱ ᱵᱟᱹᱧ ᱟᱹᱜᱩ ᱞᱟᱜᱼᱟ᱾ ᱡᱟᱦᱟᱸ ᱯᱷᱚᱲᱚ ᱨᱮ ᱪᱮ ᱵᱮᱥ ᱴᱷᱤᱠ ᱵᱟᱹᱧ ᱤᱭᱟᱹ ᱫᱟᱲᱮᱭᱟᱜ ᱯᱮᱭᱟ, ᱢᱟᱱᱮ ᱪᱮᱫ ᱞᱮᱠᱟ ᱠᱚ ᱦᱤᱡᱩᱜᱼᱟ ᱦᱚᱲ, ᱪᱮᱫ ᱞᱮᱠᱟ ᱦᱟᱹᱠᱩ ᱠᱚ ᱯᱟᱲᱟᱣ ᱠᱚᱣᱟ, ᱦᱮᱸ ᱪᱮ᱾ ᱟᱨ ᱥᱮᱛᱟᱜ ᱥᱚᱢᱚᱭ ᱫᱚ ᱢᱤᱫ ᱪᱟᱯᱟᱫ ᱨᱮ ᱯᱟᱸᱪᱴᱤ ᱪᱷᱚᱴᱤ ᱫᱚᱢ ᱯᱟᱲᱟᱣ ᱠᱚᱣᱟ, ᱤᱱᱟᱹ ᱠᱷᱚᱱ ᱦᱚᱸ ᱡᱟᱹᱥᱛᱤ᱾ ᱢᱤᱫ ᱨᱟᱦᱟ ᱠᱚ ᱞᱮᱵᱮᱫᱚᱜᱼᱟ, ᱥᱟᱵ ᱠᱚᱛᱮ ᱟᱹᱰᱤ ᱡᱳᱨ ᱠᱚ ᱥᱟᱵ ᱠᱮᱫ ᱠᱚᱣᱟ᱾ ᱚᱱᱟ ᱦᱚᱸᱧ ᱫᱮᱠᱷᱟᱣ ᱯᱮᱭᱟ ᱦᱩᱱᱟᱹᱝ᱾ ᱟᱫᱚ ᱚᱱᱛᱮ ᱨᱮ ᱠᱚᱲᱟ ᱢᱤᱫᱴᱟᱝ ᱢᱮᱱᱟᱭᱟ, ᱮᱱᱟᱝ ᱠᱷᱚᱱᱤᱧ ᱧᱮᱞ ᱟᱠᱟᱫᱮᱭᱟ, ᱥᱮᱛᱟᱜ ᱨᱤᱧ ᱧᱮᱞ ᱞᱮᱫᱮᱭᱟ᱾ ᱟᱨ ᱱᱚᱛᱮᱱ ᱥᱩᱨ ᱦᱚᱲ ᱠᱚᱫᱚ ᱱᱚᱣᱟ ᱠᱚᱨᱮ ᱜᱮᱠᱚ ᱵᱤᱡᱤ ᱵᱟᱲᱟ ᱧᱚᱜ ᱠᱚᱣᱟ ᱱᱟᱦᱟᱜ᱾ ᱟᱵᱚ ᱦᱚᱸ ᱡᱤᱞᱤᱧ ᱡᱤᱞᱤᱧ ᱦᱚᱲ ᱠᱚ ᱦᱤᱡᱩᱜᱼᱟ, ᱵᱩᱡᱷᱟᱹᱣ ᱪᱮ᱾ ᱫᱟᱜ ᱮ ᱧᱩᱨ ᱠᱮᱜᱼᱟ, ᱢᱟᱱᱮ ᱧᱮᱞᱮᱫ ᱠᱚᱣᱟ ᱱᱟᱦᱟᱜ ᱯᱮ, ᱛᱤᱸᱜᱩ ᱠᱟᱱᱟ ᱠᱚ ᱚᱱᱛᱮ ᱨᱮ᱾ ᱛᱮᱜᱮ ᱱᱟᱦᱟᱜ ᱵᱚᱱ ᱪᱟᱞᱟᱣ ᱤᱫᱤᱜ ᱠᱟᱱᱟ᱾ ᱟᱨᱦᱚᱸ ᱦᱟᱱᱛᱮ ᱢᱮᱱᱟᱜᱼᱟ, ᱟᱫᱚ ᱚᱱᱛᱮ ᱫᱚ ᱪᱮᱫ ᱞᱮᱠᱟᱛᱤᱧ ᱪᱟᱞᱟᱜᱼᱟ ᱚᱱᱟ ᱵᱟᱹᱧ ᱩᱭᱦᱟᱹᱨᱟ᱾ ᱦᱟᱱᱟ ᱫᱚᱞᱥᱚᱨᱟ ᱥᱮᱫ ᱛᱮ ᱚᱱᱟ ᱫᱚ ᱪᱟᱞᱟᱣ ᱠᱟᱱᱟ ᱱᱟᱦᱟᱜ ᱛᱟᱵᱚᱱ ᱫᱚᱞᱥᱚᱨᱟ ᱟᱹᱛᱩ᱾ ᱟᱨ ᱫᱮᱞᱟ ᱚᱱᱛᱮ ᱵᱚ ᱥᱩᱨ ᱵᱚᱱ ᱥᱮᱱ ᱞᱮᱱ ᱜᱮ᱾ ᱯᱩᱨᱟᱹ ᱢᱚᱰᱟᱭᱟ, ᱦᱩᱰᱤᱧ ᱦᱩᱰᱤᱧᱟᱜ ᱯᱩᱨᱟᱹᱢ ᱵᱮᱱᱟᱣ ᱟᱠᱟᱫ, ᱦᱮᱸ? ᱠᱤᱨᱤᱧ? ᱛᱤᱱᱟᱹᱜ ᱴᱟᱠᱟ ᱛᱮ? 100? 100 ᱴᱟᱠᱟ ᱠᱚ ᱪᱷᱩᱴᱟᱹᱣ ᱠᱟᱱᱟ᱾ ᱠᱚᱲᱟ ᱠᱚ ᱢᱮᱱᱟᱜ ᱠᱚᱜᱮᱭᱟ ᱱᱟᱦᱟᱜ, ᱟᱞᱮᱨᱮᱱ ᱠᱚᱲᱟ ᱠᱚ ᱢᱮᱱᱟᱜ ᱧᱚᱜ ᱠᱚᱣᱟ ᱠᱚᱢ ᱥᱚᱢ᱾ ᱟᱨ ᱥᱮᱛᱟᱜ ᱨᱤᱧ ᱦᱮᱡ ᱞᱮᱱᱟ ᱪᱮ, ᱢᱚᱡᱟ ᱵᱟᱭ ᱵᱩᱡᱷᱟᱹᱜ ᱠᱟᱱᱟ ᱱᱤᱛᱚᱜ ᱤᱱᱟᱹᱜ ᱫᱚ, ᱞᱮᱠᱤᱱ ᱢᱚᱡᱟ ᱫᱚ ᱢᱚᱡᱟ ᱜᱮ᱾ ᱤᱱᱟᱹᱜ ᱫᱷᱟᱹᱨᱤᱡ ᱢᱮᱱᱟᱜ ᱧᱚᱜ ᱠᱚᱣᱟ ᱚᱱᱛᱮ᱾ ᱚᱱᱛᱮ ᱠᱚ ᱜᱚᱡᱮᱫ ᱠᱚᱣᱟ, ᱱᱚᱛᱮ ᱠᱚ ᱜᱚᱡᱮᱫ ᱠᱚᱣᱟ᱾ ᱯᱩᱨᱟᱹ ᱯᱚᱦᱚ᱾ ᱵᱟᱲᱟ ᱠᱚ ᱛᱟᱵᱚᱱ᱾ ᱟᱨ ᱦᱟᱱᱛᱮ ᱦᱚᱸᱠᱚ ᱟᱹᱰᱤ ᱢᱟᱱᱮ ᱜᱚᱴᱟ ᱜᱟᱰᱟ᱾ ᱟᱨ ᱦᱟᱹᱠᱩ ᱤᱱᱟᱹ ᱵᱟᱠᱚ ᱵᱟᱡᱟᱜ ᱠᱟᱱᱟ ᱥᱮᱛᱟᱜ ᱞᱮᱠᱟ, ᱦᱮᱸ ᱪᱮ᱾ ᱮᱱᱠᱷᱟᱱ ᱢᱟᱠᱚ ᱨᱩᱣᱟᱹᱲ ᱤᱫᱤᱜ ᱠᱟᱱᱟ ᱱᱟᱦᱟᱜ᱾ ᱧᱤᱫᱟᱹ ᱜᱮ ᱱᱟᱦᱟᱜ ᱛᱤᱱᱟᱹᱜ ᱠᱚ ᱦᱤᱡᱩᱜ ᱠᱟᱱᱟ ᱦᱚᱲ ᱠᱚᱢᱟ, ᱧᱮᱞ ᱧᱚᱜ ᱠᱚ ᱱᱟᱦᱟᱜ ᱵᱚᱱ, ᱦᱮᱸ ᱪᱮ᱾ ᱧᱤᱫᱟᱹ ᱦᱚᱸ ᱱᱟᱦᱟᱜ ᱵᱚᱱ ᱦᱮᱡ ᱫᱚᱵᱚᱱ ᱦᱮᱡ ᱵᱤᱰᱟᱹᱜᱼᱟ᱾ ᱱᱚᱣᱟ ᱠᱚᱨᱮ ᱠᱚ ᱨᱟᱠᱟᱵ ᱛᱟᱦᱮᱱ, ᱯᱩᱨᱟᱹ ᱥᱟᱵ ᱠᱚ ᱥᱟᱵ ᱠᱮᱫ ᱠᱚᱣᱟ, ᱟᱹᱰᱤ ᱥᱟᱵ᱾ ᱚᱱᱛᱮ ᱧᱮᱞᱮᱫ ᱠᱚᱣᱟ ᱯᱮ ᱪᱮ, ᱩᱱᱠᱩ ᱢᱟ ᱫᱮᱠᱷᱟᱣᱟᱫ ᱯᱮᱭᱟᱹᱧ ᱦᱟᱱᱚᱜ ᱛᱮ᱾ ᱚᱱᱛᱮ ᱱᱟᱦᱟᱜ ᱢᱮᱱᱟᱜ ᱧᱚᱜ ᱠᱚᱣᱟ᱾ ᱯᱟᱹᱥᱤ ᱠᱚᱠᱚ ᱚᱰᱟᱣ ᱠᱟᱜᱼᱟ, ᱥᱟᱵ ᱟᱹᱰᱤ ᱡᱳᱨ ᱥᱟᱵ, ᱢᱟᱱᱮ ᱧᱮᱞᱮᱫ ᱯᱮ ᱠᱷᱟᱫᱟ ᱵᱟᱫᱟ ᱥᱟᱭ ᱠᱟᱜ ᱠᱚ, ᱢᱟᱱᱮ ᱥᱟᱭᱤᱰ ᱛᱮᱫᱚ᱾ ᱥᱮᱛᱟᱜ ᱠᱷᱚᱱ ᱫᱚ ᱨᱩᱣᱟᱹᱲ ᱤᱫᱤᱜ ᱠᱟᱱᱟ ᱠᱚ, ᱦᱟᱨ ᱠᱚ ᱢᱟᱱᱟᱣ ᱤᱫᱤᱜ ᱠᱟᱱᱟ ᱱᱟᱦᱟᱜ᱾ ଖିଚୁଡ଼ି। ଏ ମାରିଦେ, ମାରିଦେ ବେ, ଅପୁ। ᱚᱯᱩ, ᱢᱟ, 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 ᱢᱟ᱾ ᱟᱵᱮ, ᱥᱟᱲᱟ ᱥᱩᱰᱩ᱾ ᱦᱟᱸᱰᱮᱢ ᱤᱭᱟᱹ ᱠᱷᱤᱡᱩᱨᱮᱢ ᱴᱚᱠᱚᱭᱟ, ᱦᱩᱰᱜᱟᱹᱨ ᱢᱮᱭᱟᱞᱮ, ᱵᱩᱡᱷᱟᱹᱣ᱾ ᱠᱷᱤᱡᱩᱨᱮᱢ ᱴᱚᱠᱚᱭ ᱫᱮᱭᱟ᱾ ᱟᱨ ᱱᱩᱭ ᱠᱟᱱᱟᱭ ᱵᱚᱥᱲᱤ ᱠᱮ᱾ ᱵᱟᱠᱚ ᱴᱷᱤᱠᱟᱹ ᱠᱟᱫᱮᱭᱟ, ᱵᱷᱩᱥ ᱜᱩᱰᱩ ᱠᱟᱱᱟᱭ᱾ ᱦᱟᱱᱛᱮ ᱫᱟᱹᱲ ᱢᱮ, ᱦᱟᱱᱛᱮ ᱫᱟᱹᱲ ᱢᱮ, ᱦᱟᱱᱛᱮ ᱭᱟ᱾ ᱵᱟᱥ, ᱱᱤᱛᱚᱜ ᱟᱹᱰᱤ ᱤᱭᱟᱹ ᱠᱮᱴᱮᱡ ᱵᱚᱨ ᱠᱮᱫ ᱫᱚ᱾